ᱱᱚᱣᱟ ᱢᱤᱫᱴᱤᱡ ᱵᱟᱹᱫᱽ ᱠᱟᱱ ᱛᱟᱞᱮᱭᱟ ᱱᱟᱦᱟᱜ, ᱱᱚᱰᱮ ᱱᱟᱦᱟᱜ ᱨᱚᱦᱚᱭ ᱦᱩᱭᱩᱜᱼᱟ᱾ ᱟᱨ ᱢᱤᱫᱴᱷᱮᱱ ᱫᱮᱠᱷᱟᱣ ᱟᱯᱮ ᱠᱟᱹᱱᱟᱹᱧ, ᱚᱸᱰᱮ ᱦᱩᱭᱩᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱚᱣᱟ ᱟᱵᱚᱣᱟᱜ ᱵᱟᱹᱫᱽ ᱠᱷᱚᱡ ᱜᱮ ᱱᱟᱦᱟᱜ ᱤᱧ ᱮᱛᱚᱦᱚᱵᱮᱫ ᱛᱟᱵᱚᱱᱟ᱾ ᱟᱨ ᱱᱚᱜᱼᱚ ᱱᱚᱝᱠᱟ ᱡᱟᱦᱟᱸ ᱠᱤ ᱡᱷᱟᱹᱵᱲᱤ ᱩᱵ ᱢᱟ ᱩᱵ ᱵᱟᱹᱧ ᱠᱟᱴᱚᱵ ᱟᱠᱟᱫ ᱜᱮᱭᱟ, ᱟᱨ ᱜᱟᱯᱟ ᱢᱮᱭᱟᱝ ᱠᱚ ᱥᱮᱫ ᱜᱮ ᱱᱟᱦᱟᱜ ᱠᱟᱴᱚᱵ ᱦᱩᱭᱩᱜᱼᱟ᱾ ᱟᱨ ᱱᱚᱰᱮ ᱱᱟᱦᱟᱜ ᱟᱞᱮᱭᱤᱡ ᱦᱤᱨᱳ ᱢᱮᱱᱟᱜ ᱟᱠᱟᱫᱮᱭᱟ, ᱫᱩᱲᱩᱵ ᱟᱠᱟᱱ ᱛᱟᱞᱮᱭᱟ᱾ ᱟᱨ ᱪᱮᱫ ᱞᱮᱠᱟ ᱱᱟᱦᱟᱜ ᱤᱧ ᱧᱮᱞᱚᱜ ᱠᱟᱱᱟ ᱤᱧ ᱦᱚᱸ ᱱᱟᱦᱟᱜ ᱵᱟᱹᱧ ᱵᱟᱲᱟᱭᱟ, ᱯᱟᱜᱽᱞᱟ ᱠᱩᱡ ᱞᱮᱠᱟ ᱪᱮᱛᱟ᱾ ᱟᱨ ᱱᱚᱣᱟ ᱵᱟᱹᱫᱽ ᱱᱟᱦᱟᱜ ᱨᱚᱦᱚᱭ ᱦᱩᱭᱱᱟ᱾ ᱟᱨ ᱢᱤᱫᱴᱤᱡ ᱦᱟᱸᱰᱮ ᱡᱟᱦᱟᱸ ᱠᱤᱧ ᱞᱟᱹᱭᱟᱫ ᱯᱮ ᱛᱟᱦᱮᱸ ᱦᱟᱸᱰᱮ, ᱚᱱᱟ ᱦᱚᱸ ᱱᱟᱦᱟᱜ ᱞᱮ ᱪᱟᱞᱟᱜ ᱠᱟᱱᱟ ᱱᱤᱛᱚᱜ ᱫᱚ ᱱᱟᱦᱟᱜ ᱚᱸᱰᱮ᱾ ᱟᱨ ᱫᱟᱠᱟ ᱠᱚᱫᱚ ᱱᱟᱦᱟᱜ ᱱᱚᱰᱮ ᱡᱚᱛᱚᱱᱟᱜ ᱞᱮ ᱫᱚᱦᱚ ᱦᱚᱴᱚ ᱟᱠᱟᱫ, ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ ᱯᱟᱹᱪᱷᱞᱟᱹ ᱨᱮ, ᱱᱚᱰᱮ ᱱᱟᱦᱟᱜ ᱫᱟᱠᱟ ᱠᱚ ᱩᱛᱩ ᱠᱚ ᱨᱮᱰᱤ ᱢᱮᱱᱟᱜ ᱟᱠᱟᱫᱼᱟ᱾ ᱟᱨ ᱦᱟᱱᱛᱮ ᱨᱮᱫᱚ ᱱᱟᱦᱟᱜ ᱱᱤᱛᱚᱜ ᱱᱟᱦᱟᱜ ᱨᱚᱦᱚᱭ ᱦᱩᱭᱩᱜᱼᱟ᱾ ᱤᱱᱟᱹ ᱯᱚᱨᱮ ᱚᱱᱟ ᱨᱚᱦᱚᱭ ᱵᱟᱲᱟ ᱛᱮᱜᱮ ᱟᱨᱚ ᱱᱟᱦᱟᱜ ᱛᱚᱲᱟ ᱛᱩᱫ ᱱᱟᱦᱟᱜ ᱟᱨᱟᱢᱵᱷᱚᱜᱼᱟ, ᱛᱚᱲᱟ ᱛᱩᱫ᱾ ᱟᱨ ᱚᱸᱰᱮ ᱦᱚᱸ ᱱᱟᱦᱟᱜ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱤᱧ ᱟᱨ ᱦᱤᱨᱳ ᱞᱤᱧ ᱪᱟᱞᱟᱜ ᱠᱟᱱᱟ᱾ ᱟᱨ ᱫᱮᱞᱟ ᱵᱚ ᱛᱚᱵᱮ ᱪᱟᱞᱟᱣ ᱞᱮᱱ ᱜᱮᱵᱚᱱ᱾ ᱱᱚᱜᱼᱚ ᱱᱚᱣᱟ ᱦᱟᱱᱟ ᱢᱩᱪᱟᱹᱫ ᱠᱷᱚᱱ ᱱᱚᱝᱠᱟᱛᱮ ᱱᱚᱜᱼᱚ ᱱᱚᱣᱟ ᱫᱷᱟᱨᱮ ᱫᱷᱟᱨᱮ ᱛᱮ, ᱱᱚᱜᱼᱚ ᱱᱚᱣᱟ ᱟᱲᱮ ᱫᱷᱟᱨᱮ ᱫᱷᱟᱨᱮ ᱛᱮ ᱱᱚᱝᱠᱟᱛᱮ ᱱᱚᱰᱮ ᱫᱷᱟᱹᱵᱤᱡ ᱱᱚᱣᱟ ᱫᱚ ᱱᱟᱦᱟᱜ ᱯᱩᱨᱟᱹᱣ ᱜᱚᱫ ᱟᱠᱟᱱᱟ᱾ ᱟᱨ ᱡᱟᱦᱟᱸ ᱠᱤ ᱱᱚᱣᱟ ᱠᱚᱨᱮ ᱱᱟᱦᱟᱜ ᱢᱮᱱᱟᱜ ᱛᱟᱞᱮᱭᱟ᱾ ᱟᱨ ᱢᱤᱫᱴᱤᱡ ᱪᱟᱹᱞᱩᱜ ᱞᱟᱹᱜᱤᱫ ᱱᱟᱦᱟᱜ ᱦᱟᱸᱰᱮ, ᱟᱨ ᱚᱸᱰᱮ ᱜᱮᱞᱤᱧ ᱪᱟᱞᱟᱜ ᱠᱟᱱᱟ ᱱᱟᱦᱟᱜ, ᱚᱸᱰᱮ ᱡᱚᱛᱚᱱᱟᱜ ᱵᱟᱹᱜᱤ ᱦᱚᱴᱚ ᱠᱟᱛᱮᱫ᱾ ᱟᱨ ᱱᱚᱛᱮ ᱢᱟ ᱱᱟᱦᱟᱜ ᱤᱱᱟᱹᱜ ᱫᱚ, ᱟᱨ ᱜᱚᱴᱟ ᱜᱮᱠᱚ ᱨᱚᱦᱚᱭ ᱦᱩᱭ ᱪᱟᱵᱟ ᱜᱚᱫ ᱠᱮᱜᱼᱟ ᱱᱚᱣᱟ ᱠᱚᱨᱮ ᱦᱚᱸ ᱜᱚᱴᱟ ᱜᱮ᱾ ᱟᱨ ᱫᱮᱞᱟ ᱵᱚᱱ ᱦᱟᱸᱰᱮ ᱜᱮᱵᱚᱱ ᱪᱟᱞᱟᱣ ᱞᱮᱱ ᱜᱮ᱾ ᱱᱩᱠᱩ ᱫᱤᱠᱩ ᱠᱚ ᱱᱟᱦᱟᱜ ᱠᱚ ᱛᱚᱲᱟ ᱠᱚᱠᱚ ᱛᱩᱫᱮᱜᱼᱟ᱾ ᱟᱨ ᱱᱚᱣᱟ ᱫᱚ ᱱᱟᱦᱟᱜ ᱟᱠᱚᱣᱟᱜ ᱠᱟᱱᱟ᱾ ᱚᱠᱚᱭᱟᱜ ᱛᱟᱨ ᱦᱚᱦᱚ ᱟᱠᱟᱫ ᱠᱚᱣᱟ ᱠᱚ ᱢᱩᱡᱩᱨᱤ ᱛᱮ᱾ ᱦᱤᱡᱩᱜ ᱢᱮ ᱭᱟ, ᱚᱱᱛᱮ ᱫᱚ ᱵᱟᱝ, ᱱᱟᱛᱮ ᱦᱤᱡᱩᱜ ᱢᱮ ᱭᱟ, ᱱᱟᱛᱮ ᱦᱤᱡᱩᱜ ᱢᱮ ᱱᱚᱝᱠᱟ ᱛᱮ᱾ ᱯᱟᱨᱚᱢ᱾ ᱦᱤᱡᱩᱜ᱾ ᱦᱮᱸ᱾ ᱱᱚᱝᱠᱟ ᱛᱮ ᱪᱚᱞᱚ, ᱱᱚᱝᱠᱟ ᱛᱮ᱾ ᱦᱮᱸ, ᱪᱚᱞᱚ, ᱱᱚᱝᱠᱟ ᱛᱮ᱾ ᱱᱚᱜᱼᱚ ᱱᱚᱰᱮ ᱚᱠᱚᱭᱟᱜ ᱛᱚᱲᱟ ᱠᱟᱱ ᱛᱟᱭ, ᱱᱚᱣᱟ ᱦᱚᱸᱠᱚ ᱱᱟᱜ ᱛᱩᱫ, ᱟᱫᱷᱟ ᱠᱚ ᱛᱩᱫ ᱟᱠᱟᱫ ᱛᱮ, ᱟᱫᱷᱟ ᱠᱚ ᱵᱟᱹᱠᱤ ᱠᱚ ᱚᱠᱟ ᱥᱮᱫ ᱨᱮᱠᱚ ᱱᱟᱜ ᱯᱟᱪᱮᱫ ᱠᱚ ᱨᱚᱦᱚᱭᱮᱫ ᱠᱷᱟᱱ ᱫᱚ᱾ ᱟᱨ ᱚᱱᱮ ᱚᱸᱰᱮ ᱱᱟᱜ ᱨᱚᱦᱚᱭ ᱦᱩᱭᱩᱜᱼᱟ᱾ ᱦᱤᱡᱩᱜ ᱢᱮ᱾ ᱢᱟᱹᱭ ᱫᱚ ᱪᱮᱫ ᱦᱚᱦᱚᱭᱤᱧᱟ, ᱟᱢ ᱪᱚᱞᱚ᱾ ᱵᱟᱝ ᱪᱤᱠᱤᱡᱚᱜ ᱟᱢ, ᱫᱮᱞᱟ᱾ ᱛᱟᱲᱟᱢ ᱢᱮ, ᱛᱟᱲᱟᱢ ᱢᱮ᱾ ᱛᱚ ᱥᱟᱱᱟᱢ ᱠᱚ, ᱟᱨ ᱱᱤᱛᱚᱜ ᱫᱚ ᱟᱹᱞᱤᱧ ᱫᱚᱞᱤᱧ ᱪᱟᱞᱟᱜ ᱠᱟᱱᱟ ᱡᱟᱠᱤ ᱛᱚᱲᱟ ᱛᱩᱫ, ᱟᱨ ᱟᱠᱚ ᱫᱚ ᱱᱟᱜ ᱦᱟᱱᱟ ᱦᱟᱸᱰᱮ ᱠᱚ ᱨᱚᱦᱚᱭᱮᱜᱼᱟ, ᱩᱱᱠᱩ ᱦᱟᱱᱛᱮ ᱨᱮ᱾ ᱱᱚᱛᱮ ᱠᱷᱚᱡ ᱢᱟ ᱡᱷᱟᱹᱞ ᱨᱮᱜᱮ ᱢᱮᱱᱟᱜ ᱟᱠᱟᱫ ᱠᱚᱣᱟ, ᱟᱫᱚ ᱚᱱᱟ ᱠᱷᱟᱹᱛᱤᱨ ᱦᱚᱯᱚᱱ ᱧᱚᱜ ᱜᱮᱠᱚ ᱧᱮᱞᱚᱜ ᱠᱟᱱᱟ ᱥᱮ᱾ ᱟᱨ ᱟᱹᱞᱤᱧ ᱫᱚᱞᱤᱧ ᱪᱟᱞᱟᱜ ᱠᱟᱱᱟ ᱡᱟᱠᱤ ᱚᱱᱮ ᱚᱸᱰᱮ ᱱᱟᱜ ᱢᱟᱲᱟᱝ ᱨᱮ ᱛᱚᱲᱟ ᱢᱮᱱᱟᱜ ᱟᱠᱟᱫ, ᱚᱱᱟ ᱱᱟᱜ ᱞᱤᱧ ᱛᱩᱫ ᱦᱟᱛᱟᱲᱟ᱾ ᱟᱨ ᱱᱩᱭ ᱟᱞᱮᱭᱤᱡ ᱦᱤᱨᱳ ᱛᱟᱹᱞᱤᱧ, ᱡᱟᱠᱤ ᱦᱤᱨᱳ ᱫᱚ ᱱᱟᱜ ᱮ ᱫᱩᱲᱩᱵᱼᱟ ᱟᱨ ᱤᱧ ᱫᱚ ᱱᱟᱜ ᱛᱩᱫ ᱛᱟᱵᱚᱱᱟᱹᱧ᱾ ᱟᱨ ᱠᱚᱢ ᱧᱚᱜ ᱞᱮ ᱛᱩᱫ ᱟᱠᱟᱫᱼᱟ, ᱟᱨ ᱡᱮᱛᱮᱜᱮ ᱛᱩᱫ ᱞᱮᱱᱟ ᱚᱱᱟ ᱨᱚᱦᱚᱭ ᱪᱟᱹᱞᱩ ᱠᱟᱱᱟ ᱱᱟᱜ ᱦᱟᱱᱟ ᱦᱟᱸᱰᱮ᱾ ᱟᱨ ᱚᱱᱮ ᱚᱸᱰᱮ ᱢᱟᱲᱟᱝ ᱨᱮ ᱢᱮᱱᱟᱜ ᱟᱠᱟᱫ᱾ ᱚᱱᱟ ᱫᱚ ᱞᱮ ᱪᱟᱞᱟᱜ ᱠᱟᱱᱟ ᱡᱟᱠᱤ ᱚᱸᱰᱮ ᱱᱟᱜ ᱛᱩᱫ ᱦᱩᱭᱩᱜᱼᱟ᱾ ᱟᱨ ᱚᱱᱟ ᱠᱚ ᱨᱚᱦᱚᱭ ᱵᱟᱲᱟ ᱛᱮᱜᱮ ᱱᱟᱜ ᱚᱸᱰᱮ ᱱᱟᱜ ᱤᱭᱟᱹ ᱦᱩᱭᱩᱜᱼᱟ᱾ ᱟᱨ ᱱᱩᱭ ᱚᱠᱟᱨᱮ ᱫᱩᱲᱩᱵ ᱠᱟᱱᱟ, ᱤᱭᱟᱹ ᱠᱟᱹᱴᱤᱡ ᱦᱩᱭᱩᱜ ᱞᱟᱹᱜᱤᱫ ᱫᱮᱞᱟ ᱵᱚᱱ ᱛᱩᱫ ᱞᱮᱜᱮ᱾ Stranded, reaching out. I call your name, but you're not around. I say your name, but you're not around. मेरे सैया जी से आज मैंने ब्रेकअप कर लिया। मेरे सैया जी से आज मैंने मेकअप कर लिया। I need ya, I need ya, I need you right now. Yeah, I need you right now. So don't let me, don't let me, don't let me down. I think I'm losing my mind now. It's in my head, darling. I hope that you'll be here when I need you the most. So don't let me, don't let me, don't let me down. Don't let me down. Don't let me down. ᱛᱚ ᱥᱟᱱᱟᱢ ᱠᱚ, ᱟᱨ ᱱᱤᱛᱚᱜ ᱧᱮᱞ ᱯᱮ ᱪᱮᱫ ᱞᱮᱠᱟᱧ ᱧᱮᱞ ᱪᱟᱵᱟᱭᱮᱱᱟ, ᱯᱩᱨᱟᱹ ᱯᱟᱜᱽᱞᱟ ᱠᱩᱡ ᱞᱮᱠᱟ᱾ ᱟᱨ ᱱᱚᱜᱼᱚ ᱱᱚᱝᱠᱟ ᱥᱟᱭᱠᱮᱞ ᱥᱟᱵ ᱟᱛᱮᱫ ᱪᱟᱞᱟᱣ ᱤᱫᱤᱭᱮᱫᱟᱹᱧ᱾ ᱟᱨ ᱛᱩᱯᱩ ᱵᱟᱲᱟ ᱦᱩᱭᱩᱜᱼᱟ ᱱᱟᱦᱟᱜ᱾ ᱟᱨ ᱱᱤᱛᱚᱜ ᱢᱟ ᱤᱭᱟᱹ ᱪᱟᱵᱟᱭᱮᱱᱟ, ᱟᱨ ᱚᱲᱟᱜ ᱱᱟᱦᱟᱜ ᱞᱤᱧ ᱥᱮᱴᱮᱨᱚᱜ ᱠᱟᱱᱟ᱾